ᱜᱟᱛᱮ ᱠᱚ, 2021 ᱨᱮ ᱡᱟᱱᱩᱣᱟᱨᱤ ᱠᱷᱚᱱ ᱱᱚᱵᱷᱮᱢᱵᱚᱨ ᱫᱷᱟᱹᱵᱤᱡ ᱯᱮᱭᱟ ᱯᱩᱱᱭᱟ ᱠᱚᱱᱴᱨᱳᱵᱷᱟᱨᱥᱤ ᱪᱟᱞᱟᱣ ᱮᱱᱟ᱾ ᱱᱚᱣᱟ ᱠᱚᱱᱴᱨᱳᱵᱷᱟᱨᱥᱤ ᱛᱟᱞᱟᱛᱮ ᱥᱟᱱᱟᱢ ᱛᱤᱱᱟᱹᱜ ᱠᱚ ᱜᱟᱹᱞᱛᱤ ᱞᱮᱫᱟ, ᱥᱟᱱᱟᱢ ᱵᱚ ᱢᱟᱹᱯᱷᱤ ᱵᱚᱱ ᱠᱚᱭ ᱦᱚᱪᱚ ᱠᱮᱫ ᱠᱚᱣᱟ᱾ ᱛᱚᱵᱮ ᱱᱚᱣᱟ ᱠᱚ ᱠᱚᱱᱴᱨᱳᱵᱷᱟᱨᱥᱤ ᱫᱚ ᱪᱮᱫ ᱠᱚ ᱠᱟᱱᱟ, ᱚᱱᱟ ᱵᱚᱱ ᱵᱟᱲᱟᱭᱟ ᱱᱚᱣᱟ ᱵᱷᱤᱰᱤᱭᱳ ᱨᱮᱫᱚ᱾ ᱥᱟᱱᱟᱢ ᱠᱚᱜᱮ ᱡᱚᱦᱟᱨ ᱜᱮ, ᱤᱧ ᱜᱮ ᱦᱚᱯᱱᱟ ᱥᱚᱨᱮᱱ ᱟᱨ ᱱᱚᱣᱟ ᱟᱵᱚᱣᱟᱜ HN Soren YouTube channel ᱨᱮ ᱥᱟᱹᱜᱩᱱ ᱫᱟᱨᱟᱢ ᱢᱮᱱᱟᱜ ᱠᱟᱫᱟ᱾ ᱛᱚᱵᱮ ᱜᱟᱛᱮ ᱠᱚ, ᱯᱟᱹᱦᱤᱞ ᱨᱮᱱᱟᱜ ᱠᱚᱱᱴᱨᱳᱵᱷᱟᱨᱥᱤ ᱫᱚ ᱦᱩᱭᱩᱜ ᱠᱟᱱ ᱛᱟᱵᱚᱱᱟ ᱢᱮᱨᱤ ᱦᱟᱸᱥᱫᱟ, ᱡᱟᱦᱟᱸᱭ ᱫᱚ ᱩᱱᱤ ᱢᱟᱨᱟᱝ ᱵᱩᱨᱩ ᱥᱟᱭᱛᱟᱱ ᱢᱮᱛᱟᱭ ᱠᱟᱱ ᱛᱟᱦᱮᱸᱜᱼᱟ, ᱡᱟᱦᱟᱸ ᱥᱮᱨᱮᱧ ᱟᱫᱷᱟᱨ ᱛᱮᱠᱚ ᱤᱭᱟᱹ ᱞᱮᱫᱟ, ᱴᱤᱯᱯᱚᱱᱤ ᱞᱮᱫᱟ, ᱟᱨ ᱩᱱᱤ ᱦᱚᱸᱵᱚᱱ ᱢᱟᱹᱯᱷᱤ ᱵᱚᱱ ᱠᱚᱭ ᱦᱚᱪᱚ ᱠᱮᱫᱮᱭᱟ᱾ ᱤᱱᱟᱹ ᱠᱟᱛᱮ ᱦᱮᱡ ᱞᱮᱱᱟ ᱞᱩᱲᱩ ᱜᱟᱹᱭ ᱟᱨ ᱢᱟᱨᱰᱤ ᱵᱟᱠᱷᱚᱞ, ᱩᱱᱠᱤᱱ ᱫᱚ ᱡᱟᱦᱟᱸ ᱫᱚ ᱵᱷᱤᱰᱤᱭᱳ ᱨᱮ ᱨᱳᱥᱴᱤᱝ ᱠᱤᱱ, ᱨᱳᱥᱴᱤᱝ ᱵᱷᱤᱰᱤᱭᱳ ᱢᱮᱱᱟᱜ ᱛᱟᱹᱠᱤᱱᱟ, ᱥᱮ ᱨᱳᱥᱴᱤᱝ ᱮᱫ ᱠᱚ ᱛᱟᱦᱮᱸᱫ ᱠᱚ ᱦᱤᱨᱳ ᱟᱨ ᱦᱤᱨᱳᱭᱤᱱ ᱠᱚ, ᱛᱚ ᱩᱱᱠᱤᱱ ᱵᱟᱹᱲᱤᱡ ᱥᱚᱵᱫᱚ ᱠᱤᱱ ᱯᱨᱚᱭᱳᱜᱽ ᱞᱮᱫᱟ, ᱚᱱᱟ ᱠᱷᱟᱹᱛᱤᱨ ᱛᱮ ᱩᱱᱠᱤᱱ ᱦᱚᱸ ᱱᱳᱴᱤᱥ ᱠᱚ ᱧᱟᱢ ᱞᱮᱫᱟ᱾ ᱤᱱᱟᱹ ᱥᱟᱶᱛᱮ ᱩᱱᱠᱤᱱ ᱛᱟᱭᱱᱚᱢ ᱨᱮ ᱦᱩᱭᱱᱟ ᱢᱚᱣᱞᱟᱱᱟ ᱦᱟᱡᱨᱟᱛ ᱟᱞᱤ᱾ ᱛᱚ ᱩᱱᱤ ᱢᱚᱣᱞᱟᱱᱟ ᱦᱟᱡᱨᱟᱛ ᱟᱞᱤ ᱫᱚ ᱟᱵᱚ ST ᱵᱟᱨᱮᱛᱮ ᱥᱮ ᱥᱟᱱᱛᱟᱞ ᱵᱟᱨᱮᱛᱮ, ᱥᱟᱱᱛᱟᱞᱟᱜ ᱡᱚᱢ ᱧᱩ ᱥᱮ ᱡᱟᱦᱟᱱᱟᱜ ᱜᱮ ᱡᱚᱢ ᱧᱩ, ᱦᱚᱨᱚᱜ ᱵᱟᱸᱫᱮ, ᱪᱟᱞᱟᱜ ᱦᱤᱡᱩᱜ ᱥᱟᱱᱟᱢᱟᱜ ᱜᱮ ᱴᱤᱯᱯᱚᱱᱤ ᱞᱮᱫᱟ᱾ ᱟᱨ ᱚᱱᱟ ᱵᱚᱠᱟ, ᱥᱟᱱᱛᱟᱞ ᱵᱚᱠᱟ ᱵᱷᱟᱛ ᱠᱮ ᱵᱚᱞᱮ ᱫᱟᱠᱟ ᱚᱱᱠᱟᱭ ᱨᱚᱲ ᱞᱮᱫᱟ᱾ ᱚᱱᱟᱛᱮ ᱩᱱᱤ ᱦᱚᱸ ᱡᱚᱛᱚ ᱩᱱᱤᱭᱟᱜ ᱯᱩᱛᱞᱟ ᱵᱮᱱᱟᱣ ᱠᱟᱛᱮ ᱦᱚᱸᱵᱚᱱ ᱫᱚᱦᱚᱱ ᱠᱮᱫ ᱛᱟᱭᱟ ᱟᱨ ᱩᱱᱤ FIR ᱫᱚᱨᱡᱽ ᱠᱟᱛᱮ ᱦᱚᱸ ᱩᱱᱤ ᱦᱚᱸᱵᱚᱱ ᱢᱟᱹᱯᱷᱤ ᱵᱚᱱ ᱠᱚᱭ ᱦᱚᱪᱚ ᱠᱮᱫᱮᱭᱟ᱾ ᱟᱨ ᱱᱤᱛᱚᱜ ᱫᱚ ᱢᱤᱫᱴᱮᱡ ᱟᱵᱚ ᱛᱟᱞᱟᱛᱮ ᱢᱤᱫᱴᱮᱡ ᱟᱵᱚ ST ᱜᱮ ᱦᱮᱡ ᱠᱟᱱᱟ, ᱡᱟᱦᱟᱸ ᱫᱚ ᱦᱩᱭᱩᱜ ᱠᱟᱱ ᱛᱟᱭᱟ, ᱚᱱᱟ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱟᱵᱚᱣᱟᱜ ᱫᱤᱥᱚᱢ᱾ ᱛᱚ ᱚᱱᱟ ᱟᱵᱚᱣᱟᱜ ᱫᱤᱥᱚᱢ ᱨᱮ ᱩᱱᱤ ᱫᱚ ᱟᱵᱚ ᱡᱟᱦᱟᱸ ᱦᱟᱡᱨᱟᱛ ᱟᱞᱤ ᱜᱩᱱᱟ ᱞᱮ ᱟᱵᱚ ᱵᱚᱞᱮ ᱜᱟᱹᱞᱛᱤ ᱤᱭᱟᱹ ᱞᱮ ᱟᱵᱚ ᱵᱟᱨᱮᱛᱮ, ST ᱵᱟᱨᱮᱛᱮ, ᱢᱮᱱᱠᱷᱟᱱ ᱩᱱᱤ ᱫᱚ ᱵᱮᱜᱩᱱᱟ ᱜᱮ ᱥᱟᱹᱵᱩᱛ ᱫᱤ ᱠᱟᱱᱟ᱾ ᱛᱚᱵᱮ ᱦᱚᱸᱜᱼᱚᱭ ᱵᱷᱤᱰᱤᱭᱳ ᱯᱮ ᱧᱮᱞ ᱫᱟᱲᱮᱭᱟᱜᱼᱟ, ᱧᱮᱞ ᱛᱟᱵᱚᱱ ᱯᱮ᱾ ᱦᱟᱡᱨᱚᱛ ᱟᱞᱤ ᱢᱚᱞᱚᱱᱟ ᱱᱩᱭ ᱫᱚ ᱫᱳᱥᱤᱫᱟᱨ ᱫᱚᱭ ᱵᱟᱝ ᱠᱟᱱᱟ᱾ ᱟᱵᱚᱣᱟᱜ ᱫᱤᱥᱚᱢ ᱭᱩᱴᱩᱵᱽ ᱪᱮᱱᱮᱞ ᱨᱮᱱᱟᱜ ᱵᱤᱪᱟᱹᱨ᱾ ᱛᱚ ᱪᱮᱫ ᱮ ᱢᱮᱱ ᱠᱮᱫᱟ ᱱᱤᱭᱟᱹ ᱨᱮ? ᱦᱟᱡᱨᱚᱛ ᱟᱞᱤ ᱫᱚ ᱵᱮᱜᱩᱱᱟ ᱜᱮᱭᱟᱭ᱾ ᱧᱮᱞ ᱢᱮ, ᱧᱮᱞ ᱢᱮ, ᱦᱟᱡᱨᱚᱛ ᱟᱞᱤ, ᱢᱚᱣᱞᱟᱱᱟ ᱦᱟᱡᱨᱚᱛ ᱟᱞᱤ ᱟᱵᱚ ᱵᱚᱠᱟᱭ ᱢᱮᱛᱟᱣᱟᱜ ᱵᱚᱱᱟ, ᱢᱮᱨᱚᱢ ᱠᱮ ᱵᱟᱠᱨᱤ ᱠᱮ ᱢᱮᱨᱚᱢ ᱵᱚᱞᱮ, ᱟᱭᱢᱟ ᱱᱚᱝᱠᱟᱱᱟᱜ ᱫᱟᱠᱟ ᱠᱮ ᱵᱷᱟᱛ ᱵᱚᱞᱮ, ᱛᱮᱞ ᱠᱮ ᱥᱩᱱᱩᱢ ᱵᱚᱞᱮ ᱚᱱᱠᱟᱭ ᱢᱮᱛᱟᱣᱟᱜ ᱵᱚᱱᱟ᱾ ᱛᱚ ᱱᱚᱝᱠᱟ ᱫᱚ ᱟᱨ ᱱᱩᱭ ᱵᱮᱜᱩᱱᱟᱱ ᱥᱟᱹᱵᱩᱛ ᱤᱫᱤ ᱠᱟᱱᱟ᱾ ᱡᱟᱦᱟᱸ ᱵᱷᱤᱰᱤᱭᱳ ᱨᱮ ᱟᱢᱮᱢ ᱢᱮᱱ ᱠᱟᱫᱟ ᱟᱵᱚᱣᱟᱜ ᱫᱤᱥᱚᱢ, ᱚᱱᱟᱨᱮ ᱢᱮᱱᱫᱟᱢ ᱟᱢ ᱡᱟᱦᱟᱸ ᱫᱚ ᱟᱵᱚ ᱢᱩᱥᱞᱟᱹ ᱠᱚᱴᱷᱮᱱ ᱠᱟᱹᱢᱤ ᱵᱚᱱ ᱪᱟᱞᱟᱜ ᱠᱟᱱᱟ, ᱢᱮᱱᱠᱷᱟᱡ ᱩᱱᱠᱩ ᱚᱱᱟ ᱠᱷᱟᱹᱛᱤᱨ ᱛᱮ ᱟᱵᱚ ᱫᱚᱵᱚᱱ ᱵᱚᱠᱟ ᱜᱮᱭᱟ? ᱡᱟᱦᱟᱸᱭ ᱴᱷᱮᱡ ᱵᱚᱱ ᱠᱟᱹᱢᱤᱭᱟ, ᱱᱚᱠᱚᱨ ᱞᱚᱠᱚᱨ ᱞᱮᱠᱟ ᱵᱚᱱ ᱠᱟᱹᱢᱤᱭᱮᱫᱟ, ᱚᱱᱟ ᱫᱚ ᱵᱚᱠᱟ ᱜᱮᱭᱟ? ᱥᱮ ᱟᱵᱚᱣᱟᱜ ᱤᱭᱟᱹ, ᱟᱵᱚ ᱫᱚ ᱠᱟᱹᱢᱤ ᱠᱟᱛᱮᱫ ᱵᱚᱱ ᱠᱷᱟᱴᱟᱣ ᱠᱟᱛᱮᱫ ᱵᱚᱱ ᱡᱚᱢᱟ ᱟᱨ ᱧᱩᱭᱵᱚᱱ, ᱡᱟᱦᱟᱸ ᱫᱚ ᱠᱩᱢᱵᱽᱲᱩ ᱠᱟᱛᱮᱫ ᱵᱟᱵᱚᱱ ᱧᱩᱭᱟ ᱥᱮ ᱵᱷᱤᱠᱟᱨᱤ ᱠᱟᱛᱮᱫ ᱦᱚᱸ ᱵᱟᱵᱚᱱ ᱡᱚᱢ ᱮᱫᱟ᱾ ᱧᱮᱞ ᱟᱠᱟᱫ ᱠᱚᱣᱟ ᱵᱚᱱ ᱥᱟᱱᱛᱟᱞ ᱦᱚᱯᱚᱱ ᱵᱷᱤᱠᱟᱨᱤ ᱡᱟᱦᱟᱸ ᱨᱮ, ᱟᱨ ᱩᱱᱠᱩ ᱢᱩᱥᱞᱟᱹ ᱥᱮ ᱮᱴᱟᱜ ᱡᱟᱹᱛ ᱵᱷᱤᱠᱟᱨᱤ ᱠᱮ ᱵᱷᱤᱠᱟᱨᱤ, ᱵᱷᱤᱠᱟᱨᱤ ᱛᱮᱠᱚ ᱟᱹᱥᱩᱞᱚᱜᱼᱟ ᱟᱨ ᱵᱷᱤᱠ ᱢᱟᱸᱜᱟ ᱦᱚᱸ ᱵᱟᱵᱚᱱ ᱪᱟᱞᱟᱜ ᱠᱟᱱᱟ ᱡᱟᱦᱟᱸᱭ ᱴᱷᱮᱡ᱾ ᱫᱟᱲᱮ ᱢᱮᱱᱟᱜ ᱛᱤᱧᱟᱹ ᱛᱚ ᱠᱷᱟᱴᱟᱣ ᱠᱟᱛᱮᱧ ᱡᱚᱢᱟ, ᱟᱨ ᱵᱟᱝᱠᱷᱟᱡ ᱫᱚ ᱤᱧ ᱯᱚᱲᱚᱥᱤ ᱦᱚᱲ ᱴᱷᱮᱡ ᱜᱤᱧ ᱪᱟᱞᱟᱜᱼᱟ ᱟᱨ ᱚᱸᱰᱮ ᱜᱮ ᱡᱟᱜᱮᱧ ᱠᱟᱹᱢᱤ ᱠᱟᱛᱮ ᱡᱚᱢᱟ᱾ ᱛᱚ ᱟᱢ ᱟᱵᱚᱣᱟᱜ ᱫᱤᱥᱚᱢ, ᱡᱟᱦᱟᱸ ᱫᱚ ᱧᱩᱛᱩᱢ ᱫᱚ ᱵᱟᱹᱧ ᱧᱩᱢᱮᱫ ᱛᱟᱢᱟ, ᱛᱚ ᱟᱢ ᱫᱚ ᱪᱮᱫᱟᱜ ᱱᱚᱝᱠᱟᱢ ᱢᱮᱱᱫᱟ ᱩᱱᱤ ᱫᱚ ᱵᱮᱜᱩᱱᱟ ᱜᱮᱭᱟᱭ? ᱚᱱᱠᱟ ᱫᱚ ᱢᱮᱱ ᱵᱟᱝ ᱡᱟᱹᱨᱩᱲ ᱠᱟᱱᱟ᱾ ᱛᱚᱵᱮ ᱟᱢᱟᱜ ᱵᱤᱪᱟᱹᱨ ᱞᱮᱢ, ᱟᱹᱰᱤ ᱡᱚᱛᱷᱟᱛ ᱵᱤᱪᱟᱹᱨ ᱠᱟᱱ ᱛᱟᱢᱟ ᱯᱟᱥᱮᱡ ᱟᱢ ᱫᱚᱢ ᱵᱩᱡᱷᱟᱹᱣ ᱮᱫᱟ᱾ ᱚᱱᱠᱟ ᱫᱚ ᱟᱢ ᱵᱤᱪᱟᱹᱨ ᱠᱮᱫᱟ, ᱱᱤᱭᱟᱹ ᱫᱚ ᱜᱟᱞᱟᱛ ᱜᱮ ᱵᱤᱪᱟᱹᱨ ᱦᱩᱭᱩᱜ ᱠᱟᱱᱟ᱾ ᱦᱮᱸ, ᱫᱤᱥᱚᱢ ᱦᱚᱲ ᱩᱱᱤ ᱥᱮᱫ ᱠᱚ ᱤᱭᱟᱹ ᱠᱮᱫᱟ, ᱩᱱᱤ ᱢᱟᱹᱯᱷᱤ ᱢᱟᱸᱜᱟᱣ ᱦᱚᱪᱚ ᱞᱟᱹᱜᱤᱫ, ᱟᱨ ᱟᱢ ᱫᱚ ᱱᱤᱛᱚᱜ ᱛᱷᱤᱨ ᱵᱟᱲᱟᱭᱮᱱ ᱠᱷᱟᱱ ᱩᱱᱤ ᱟᱵᱟᱨᱮᱢ ᱢᱟᱹᱯᱷᱤᱢ, ᱟᱢ ᱦᱚᱸ ᱢᱟᱹᱯᱷᱤᱢ ᱠᱷᱚᱡᱚᱜ ᱠᱟᱱᱟ, ᱟᱢ ᱦᱚᱸ ᱵᱚᱞᱮ ᱢᱟᱯᱮᱢ ᱦᱟᱛᱟᱣ ᱞᱟᱹᱜᱤᱫ᱾ ᱟᱢ ᱦᱩᱫᱤᱥ ᱪᱤᱱᱛᱟᱹ ᱠᱟᱛᱮ ᱜᱮ ᱨᱚᱲ ᱢᱮ᱾ ᱛᱚᱵᱮ ᱜᱟᱛᱮ ᱠᱚ, ᱱᱚᱣᱟ ᱵᱷᱤᱰᱤᱭᱳ ᱯᱮ ᱠᱩᱥᱤᱭᱟᱫᱟ ᱛᱚ ᱞᱟᱭᱤᱠ ᱠᱟᱛᱟ ᱵᱚᱱ ᱯᱮ, ᱟᱨ ᱪᱮᱱᱮᱞ ᱨᱮ ᱱᱟᱣᱟ ᱜᱮ ᱠᱷᱟᱱ ᱯᱮ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱟᱯᱮ ᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱵᱚᱱᱫᱮ ᱢᱟᱛᱚᱨᱚᱢ᱾